ᱦᱟᱹᱛᱤ ᱵᱚᱦᱚᱜ ᱨᱮ ᱫᱟᱹᱦᱲᱤ ᱟᱨ ᱜᱚᱬᱮᱥ ᱰᱟᱸᱰᱟ ᱨᱮ ᱠᱟᱪᱟ, ᱱᱚᱝᱠᱟ ᱠᱚ ᱥᱟᱡᱟᱣ ᱠᱮᱫᱮᱭᱟ ᱜᱚᱬᱮᱥ ᱵᱚᱸᱜᱟ, ᱡᱟᱦᱟᱸ ᱞᱮᱠᱟ ᱵᱤᱨᱥᱟ ᱢᱩᱱᱰᱟ ᱠᱟᱱᱟᱭ ᱜᱚᱬᱮᱥ ᱵᱚᱸᱜᱟ ᱫᱚ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱡᱮᱛᱮ ᱠᱷᱚᱱ ᱢᱟᱲᱟᱝ ᱨᱮ ᱱᱮᱦᱚᱨ ᱛᱟᱦᱮᱱ ᱠᱟᱱᱟ ᱫᱚ ᱪᱮᱱᱮᱞ ᱵᱚ ᱥᱟᱵᱥᱠᱨᱟᱭᱤᱵ ᱢᱟ ᱟᱨ ᱵᱷᱤᱰᱤᱭᱳ ᱞᱟᱭᱤᱠ ᱦᱚᱸᱵᱚ ᱞᱟᱭᱤᱠ ᱢᱟ ᱟᱨ ᱥᱮᱭᱟᱨ ᱦᱚᱸᱵᱚ ᱥᱮᱭᱟᱨ ᱢᱟ, ᱛᱟᱠᱤ ᱦᱚᱲ ᱠᱚ ᱵᱟᱲᱟᱭ ᱫᱟᱲᱮᱭᱟᱜᱼᱟ᱾ ᱱᱚᱣᱟ ᱡᱟᱦᱟᱸ ᱥᱠᱨᱤᱱ ᱨᱮ ᱯᱷᱳᱴᱳ ᱯᱮ ᱧᱮᱞᱮᱜᱼᱟ, ᱦᱤᱱᱫᱩ ᱠᱚᱨᱮᱱ ᱜᱚᱬᱮᱥ ᱵᱚᱸᱜᱟ ᱠᱟᱱᱟᱭ, ᱡᱟᱦᱟᱸ ᱫᱚ ᱦᱟᱹᱛᱤ ᱵᱚᱦᱚᱜ ᱵᱚᱸᱜᱟ ᱢᱮᱱᱛᱮ ᱠᱚ ᱵᱟᱰᱟᱭᱮᱭᱟ᱾ ᱟᱨ ᱱᱩᱭ ᱦᱟᱹᱛᱤ ᱵᱚᱦᱚᱜ ᱵᱚᱸᱜᱟ ᱜᱮ ᱛᱤᱱᱟᱹᱜ ᱜᱟᱱ ᱠᱚᱝᱠᱞᱚ ᱟᱨ ᱵᱚᱠᱟ ᱥᱟᱱᱛᱟᱲ ᱱᱚᱝᱠᱟ ᱠᱚ ᱥᱟᱡᱟᱣ ᱠᱮᱫᱮᱭᱟ, ᱡᱟᱦᱟᱸ ᱞᱮᱠᱟ ᱱᱩᱭ ᱫᱚ ᱜᱚᱬᱮᱥ ᱫᱚ ᱵᱟᱝ ᱠᱟᱱᱟᱭ, ᱵᱤᱨᱥᱟ ᱢᱩᱱᱰᱟ ᱠᱟᱱᱟᱭ᱾ ᱵᱚᱦᱚᱜ ᱨᱮ ᱫᱟᱹᱦᱲᱤ ᱠᱮᱫᱮᱭᱟ ᱠᱚ ᱟᱨ ᱡᱚᱡᱚᱢ ᱛᱤ ᱨᱮ ᱰᱷᱟᱹᱨᱣᱟᱹᱜ ᱠᱚ ᱥᱟᱵ ᱟᱫᱮᱭᱟ ᱟᱨ ᱞᱮᱸᱜᱟ ᱛᱤ ᱨᱮ ᱟᱜᱼᱥᱟᱨ ᱠᱚ ᱥᱟᱵ ᱟᱫᱮᱭᱟ ᱟᱨ ᱰᱟᱸᱰᱟ ᱨᱮ ᱠᱟᱪᱟ ᱠᱚ ᱦᱚᱨᱚᱜ ᱠᱮᱫᱮᱭᱟ᱾ ᱢᱮᱱᱫᱚ ᱵᱤᱨᱥᱟ ᱢᱩᱱᱰᱟ ᱠᱟᱱᱟᱭ ᱱᱩᱭ ᱫᱚ, ᱜᱚᱬᱮᱥ ᱵᱚᱸᱜᱟ ᱫᱚᱭ ᱵᱟᱝ ᱠᱟᱱᱟ, ᱪᱮ ᱵᱤᱨᱥᱟ ᱢᱩᱱᱰᱟ ᱨᱤᱱ ᱚᱵᱚᱛᱟᱨ ᱠᱟᱱᱟᱭ᱾ ᱱᱚᱝᱠᱟ ᱠᱚ ᱥᱟᱡᱟᱣ ᱠᱮᱫᱮᱭᱟ ᱛᱤᱱᱟᱹᱜ ᱜᱟᱱ ᱠᱚᱝᱠᱞᱚ ᱟᱨ ᱵᱚᱠᱟ ᱥᱟᱱᱛᱟᱲ ᱠᱚ᱾ ᱟᱵᱚ ᱵᱟᱝ ᱵᱚ ᱠᱨᱤᱴᱤᱥᱟᱭᱤᱡ ᱮᱫ ᱠᱚᱣᱟ ᱦᱤᱱᱫᱩ ᱨᱤᱱ ᱵᱚᱸᱜᱟ ᱵᱩᱨᱩ ᱠᱚ, ᱢᱮᱱᱠᱷᱟᱱ ᱟᱠᱚ ᱥᱟᱨᱟ ᱜᱷᱟᱹᱲᱤᱡ ᱟᱵᱚ ᱡᱟᱦᱟᱸ ᱛᱤᱨᱮ ᱵᱚ ᱵᱚᱸᱜᱟ ᱵᱩᱨᱩᱭᱟ, ᱤᱱ ᱜᱷᱟᱹᱲᱤᱡ ᱟᱸᱫᱷᱟ ᱯᱟᱹᱛᱭᱟᱹᱣ, ᱟᱸᱫᱷᱟ ᱯᱟᱹᱛᱭᱟᱹᱣ ᱢᱮᱱ ᱠᱟᱛᱮᱫ ᱯᱮᱯᱚᱨ ᱠᱚᱨᱮ, ᱱᱤᱭᱩᱡᱽ ᱠᱚᱨᱮ ᱟᱵᱚ ᱫᱚᱢᱮ ᱠᱚ ᱠᱨᱤᱴᱤᱥᱟᱭᱤᱡ ᱵᱚᱱᱟ᱾ ᱟᱵᱚᱣᱟᱜ ᱡᱟᱦᱟᱸ ᱛᱤᱨᱮ ᱵᱤᱪᱟᱹᱨ ᱦᱚᱸ ᱡᱩᱫᱤ ᱫᱩᱲᱩᱵ ᱮᱱᱟ, ᱢᱮᱱᱠᱷᱟᱱ ᱠᱚᱝᱜᱟᱨᱩ ᱠᱳᱨᱴ, ᱠᱚᱝᱜᱟᱨᱩ ᱠᱳᱨᱴ ᱢᱮᱱᱛᱮ ᱟᱵᱚ ᱠᱚ ᱨᱚᱲ ᱢᱟᱸᱜᱟᱞ ᱵᱚᱱᱟ᱾ ᱫᱩᱠ ᱵᱩᱡᱷᱟᱹᱣ, ᱟᱫᱚ ᱛᱤᱱᱟᱹᱜ ᱜᱟᱱ ᱵᱚᱠᱟ ᱟᱨ ᱠᱚᱝᱠᱞᱚ ᱥᱟᱱᱛᱟᱲ ᱟᱵᱚ ᱵᱷᱤᱛᱤᱨ ᱨᱮ ᱱᱚᱝᱠᱟ ᱢᱮᱱᱟᱜ ᱟᱠᱟᱫ ᱠᱚᱣᱟ, ᱡᱟᱦᱟᱸ ᱫᱚ ᱟᱠᱚᱣᱟᱜ ᱥᱚᱝᱥᱠᱨᱩᱛᱤ ᱯᱚᱨᱚᱢᱯᱚᱨᱟ ᱵᱟᱹᱜᱤ ᱠᱟᱛᱮ ᱦᱤᱱᱫᱩᱣᱟᱜ ᱥᱚᱝᱥᱠᱨᱩᱛᱤ ᱯᱚᱨᱚᱢᱯᱚᱨᱟ ᱟᱯᱱᱟᱨ ᱞᱟᱹᱜᱤᱫ ᱯᱩᱨᱟᱹ ᱨᱟᱹᱥᱠᱟᱹ ᱢᱮᱱᱟᱜ ᱟᱠᱟᱫ ᱠᱚᱣᱟ ᱟᱨ ᱟᱹᱰᱤ ᱟᱜᱽᱨᱚᱦᱚ ᱢᱮᱱᱟᱜ ᱟᱠᱟᱫ ᱠᱚᱣᱟ, ᱟᱹᱰᱤ ᱡᱚᱥ ᱨᱮ ᱢᱮᱱᱟᱜ ᱟᱠᱟᱫ ᱠᱚᱣᱟ ᱫᱚ ᱦᱤᱱᱫᱩᱣᱟᱜ ᱯᱚᱨᱚᱢᱯᱚᱨᱟ ᱚᱠᱟ ᱞᱮᱠᱟ ᱟᱞᱮ ᱞᱮ ᱟᱯᱱᱟᱨᱟ ᱢᱮᱱᱛᱮ᱾ ᱦᱚᱞᱟ ᱢᱟᱦᱫᱮᱨ ᱠᱷᱚᱱ ᱜᱚᱬᱮᱥ ᱥᱚᱨᱚᱥᱚᱛᱤ ᱠᱚ ᱵᱚᱸᱜᱟᱭᱮᱜᱼᱟ ᱟᱨ ᱠᱚ ᱞᱟᱹᱭᱮᱜᱼᱟ, ᱥᱮᱫᱟᱭ ᱠᱷᱚᱱ ᱜᱮ ᱟᱞᱮ ᱫᱚ ᱜᱚᱬᱮᱥ ᱵᱚᱸᱜᱟ ᱞᱮ ᱵᱚᱸᱜᱟᱭᱮᱜᱼᱟ, ᱥᱮᱫᱟᱭ ᱠᱷᱚᱱ ᱜᱮ ᱟᱞᱮ ᱫᱚ ᱥᱚᱨᱚᱥᱚᱛᱤ ᱵᱚᱸᱜᱟ ᱞᱮ ᱵᱚᱸᱜᱟᱭᱮᱜᱼᱟ᱾ ᱢᱮᱱᱠᱷᱟᱱ ᱱᱩᱠᱩ ᱨᱤᱱ ᱜᱚᱲᱚᱢ ᱦᱟᱲᱟᱢ ᱥᱚᱨᱚᱥᱚᱛᱤ ᱪᱤᱞᱤ, ᱜᱚᱬᱮᱥ ᱪᱤᱞᱤ ᱵᱟᱰᱟᱭ ᱜᱮ ᱵᱟᱝ ᱠᱚ ᱵᱟᱰᱟᱭ ᱞᱮᱜᱼᱟ᱾ ᱱᱩᱠᱩ ᱱᱤᱛᱚᱝ ᱱᱟᱥᱮᱱᱟᱜ ᱚᱠᱟ ᱨᱮᱠᱚ ᱫᱚᱥᱛᱚᱠᱷᱚᱛ ᱠᱚ ᱪᱮᱫ ᱮᱱᱟ, ᱞᱟᱹᱭᱮᱜᱼᱟ ᱠᱚ ᱫᱚ, ᱜᱚᱬᱮᱥ ᱫᱚ ᱟᱞᱮ ᱨᱤᱱ ᱥᱮᱫᱟᱭ ᱠᱷᱚᱱ ᱜᱮ ᱵᱚᱸᱜᱟ ᱠᱟᱱᱟᱭ, ᱥᱮᱫᱟᱭ ᱠᱷᱚᱱ ᱜᱮ ᱟᱞᱮ ᱞᱮ ᱵᱚᱸᱜᱟ ᱟᱹᱜᱩᱭᱮᱭᱟ᱾ ᱱᱚᱣᱟ ᱯᱷᱳᱴᱳ ᱚᱠᱟ ᱨᱮᱭᱟᱜ ᱠᱟᱱᱟ, ᱪᱮ ᱚᱠᱟ ᱟᱹᱛᱩ ᱨᱤᱱ ᱦᱚᱲ ᱱᱚᱝᱠᱟ ᱠᱚ ᱠᱟᱹᱢᱤ ᱟᱠᱟᱫ, ᱱᱚᱣᱟ ᱵᱟᱰᱟᱭ ᱞᱟᱹᱜᱤᱫ ᱤᱧ ᱦᱚᱸ ᱤᱱᱴᱟᱨᱮᱥᱴ ᱵᱟᱹᱱᱩᱜ ᱟᱠᱟᱫᱤᱧᱟ, ᱪᱮ ᱟᱨ ᱵᱟᱰᱟᱭ ᱠᱟᱛᱮ ᱦᱚᱸ ᱟᱯᱮ ᱦᱚᱸ ᱵᱟᱹᱧ ᱞᱟᱹᱭ ᱟᱯᱮᱭᱟ᱾ ᱢᱮᱱᱠᱷᱟᱱ ᱞᱟᱹᱭ ᱠᱟᱛᱮᱫ ᱦᱚᱸ ᱪᱮᱫ ᱯᱷᱚᱨᱚᱠ ᱜᱮ ᱵᱟᱭ ᱯᱟᱲᱟᱣᱟ᱾ ᱡᱟᱦᱟᱸ ᱛᱤᱱᱟᱹᱝ ᱟᱵᱚ ᱱᱚᱝᱠᱟᱱ ᱥᱚᱪᱮᱛᱚᱱ ᱵᱷᱤᱰᱤᱭᱳ ᱵᱚ ᱠᱚᱨᱟᱣᱟ, ᱡᱟᱦᱟᱸ ᱛᱤᱱᱟᱹᱝ ᱵᱚ ᱵᱮᱱᱟᱣᱟ, ᱢᱮᱱᱠᱷᱟᱱ ᱪᱮᱫ ᱦᱚᱸ ᱯᱷᱚᱨᱚᱠ ᱵᱟᱭ ᱯᱟᱲᱟᱣᱟ᱾ ᱱᱤᱛᱚᱝ ᱥᱳᱥᱟᱞ ᱢᱤᱰᱤᱭᱟ ᱦᱮᱡ ᱮᱱ ᱛᱟᱭᱚᱢ ᱵᱟᱲᱟᱭᱚᱜ ᱠᱟᱱᱟ ᱫᱚ, ᱟᱵᱚᱨᱮᱱ ᱦᱚᱸ ᱛᱤᱱᱟᱹᱜ ᱜᱟᱱ ᱠᱚᱝᱠᱞᱚ ᱟᱨ ᱵᱚᱠᱟ ᱥᱟᱱᱛᱟᱲ ᱮᱠ ᱥᱮ ᱮᱠ ᱱᱚᱢᱩᱱᱟ ᱠᱟᱱᱟ ᱠᱚ, ᱡᱟᱦᱟᱸ ᱫᱚ ᱱᱤᱡᱚᱨ ᱯᱚᱨᱚᱢᱯᱚᱨᱟ ᱵᱟᱹᱜᱤ ᱠᱟᱛᱮ ᱦᱤᱱᱫᱩᱣᱟᱜ ᱯᱚᱨᱚᱢᱯᱚᱨᱟ ᱟᱯᱱᱟᱨ ᱞᱟᱹᱜᱤᱫ ᱠᱚ ᱜᱚᱡ ᱩᱛᱟᱹᱨᱚᱜ ᱠᱟᱱᱟ᱾ ᱡᱟᱦᱟᱸ ᱛᱤᱱᱟᱹᱝ ᱱᱩᱠᱩ ᱠᱚ ᱮᱠᱥᱯᱳᱡᱽ ᱦᱚᱪᱚᱜ ᱠᱟᱱ ᱨᱮᱦᱚᱸ, ᱤᱱᱟᱹᱝ ᱜᱮ ᱟᱨᱦᱚᱸ ᱨᱟᱹᱥᱠᱟᱹ ᱥᱟᱛᱞᱟᱜ ᱠᱚ ᱠᱟᱹᱢᱤ ᱠᱟᱱᱟ᱾ ᱢᱟᱲᱟᱝ ᱥᱮᱨᱢᱟ ᱟᱵᱚ ᱵᱚ ᱧᱮᱞ ᱞᱮᱫᱮᱭᱟ, ᱥᱚᱨᱚᱥᱚᱛᱤ ᱵᱚᱸᱜᱟ ᱡᱷᱟᱹᱞᱟᱜ ᱠᱚ ᱵᱟᱸᱫᱮ ᱟᱫᱮ ᱛᱟᱦᱮᱸᱫ ᱟᱨ ᱠᱚ ᱞᱟᱹᱭᱮᱫ ᱛᱟᱦᱮᱸᱫ, "ᱥᱮᱫᱟᱭ ᱠᱷᱚᱱ ᱜᱮ ᱟᱞᱮ ᱫᱚᱞᱮ ᱵᱚᱸᱜᱟᱭᱮᱫ ᱛᱟᱦᱮᱸᱫ᱾" ᱚᱱᱠᱟ ᱜᱮ ᱱᱮᱥ ᱜᱚᱬᱮᱥ ᱦᱚᱸᱠᱚ ᱥᱟᱡᱟᱣ ᱠᱮᱫᱮᱭᱟ, ᱵᱤᱨᱥᱟ ᱢᱩᱱᱰᱟ ᱨᱮᱱᱟᱝ ᱨᱩᱯ ᱠᱚ ᱮᱢᱟᱫᱮᱭᱟ᱾ ᱱᱩᱭ ᱜᱮ ᱟᱠᱚᱨᱮᱱ ᱵᱤᱨᱥᱟ ᱢᱩᱱᱰᱟ ᱠᱟᱱᱟᱭ᱾ ᱵᱤᱨᱥᱟ ᱢᱩᱱᱰᱟ ᱡᱟᱦᱟᱸ ᱛᱤᱱᱟᱹᱝ ᱟᱵᱚ ᱠᱚ ᱞᱟᱹᱜᱤᱫ ᱮ ᱠᱟᱹᱢᱤ ᱟᱠᱟᱫᱼᱟ, ᱢᱮᱱᱠᱷᱟᱱ ᱜᱚᱬᱮᱥ ᱫᱚ ᱢᱤᱫ ᱜᱩᱬ ᱤᱱᱟᱹᱜ ᱦᱚᱸ ᱵᱟᱭ ᱠᱟᱹᱢᱤ ᱟᱠᱟᱫᱼᱟ ᱟᱵᱚ ᱠᱚ ᱞᱟᱹᱜᱤᱫ ᱫᱚ᱾ ᱮᱱᱛᱮ ᱨᱮᱦᱚᱸ ᱱᱩᱠᱩ ᱦᱚᱲ ᱵᱤᱨᱥᱟ ᱢᱩᱱᱰᱟ ᱵᱚᱸᱜᱟ ᱵᱟᱹᱜᱤ ᱠᱟᱛᱮᱫ ᱜᱚᱬᱮᱥ ᱠᱚ ᱵᱚᱸᱜᱟᱭ ᱠᱟᱱᱟ ᱟᱨ ᱵᱤᱨᱥᱟ ᱢᱩᱱᱰᱟ ᱞᱮᱠᱟ ᱠᱚ ᱥᱟᱡᱟᱣᱮ ᱠᱟᱱᱟ᱾ ᱱᱩᱠᱩ ᱡᱟᱦᱟᱸᱭ ᱠᱚ ᱵᱚᱸᱜᱟ ᱟᱭ ᱠᱟᱱᱟ, ᱱᱩᱠᱩ ᱯᱟᱞᱮ ᱢᱤᱫ ᱫᱤᱱ ᱜᱟᱱ ᱦᱚᱸ ᱵᱤᱨᱥᱟ ᱢᱩᱱᱰᱟ ᱯᱷᱳᱴᱳ ᱨᱮ ᱵᱟᱦᱟ ᱢᱟᱞᱟ ᱛᱟᱱᱟᱜ ᱵᱟᱝ ᱠᱚ ᱟᱨᱟᱣ ᱟᱠᱟᱫ᱾ ᱢᱮᱱᱠᱷᱟᱱ ᱜᱚᱬᱮᱥ ᱵᱚᱸᱜᱟ ᱵᱤᱨᱥᱟ ᱢᱩᱱᱰᱟ ᱞᱮᱠᱟ ᱥᱟᱡᱟᱣ ᱠᱟᱛᱮᱫ ᱫᱚᱢᱮ ᱠᱚ ᱮᱱᱮᱡ ᱥᱮᱨᱮᱧᱮᱜᱼᱟ, ᱫᱚᱢᱮ ᱠᱚ ᱨᱟᱹᱥᱠᱟᱹᱜ ᱠᱟᱱᱟ ᱟᱨ ᱱᱩᱭ ᱵᱚᱸᱜᱟ ᱠᱟᱛᱮᱫ ᱫᱚᱢᱮ ᱠᱚ ᱠᱤᱥᱟᱹᱬᱚᱜ ᱠᱟᱱᱟ ᱯᱟᱞᱮ᱾ ᱟᱯᱮ ᱯᱮ ᱢᱮᱱᱟ ᱡᱟᱦᱟᱸᱭ ᱡᱟᱦᱟᱱᱟᱜ ᱵᱚᱸᱜᱟ ᱥᱟᱱᱟ ᱠᱮᱫᱮᱭᱟ ᱵᱚᱸᱜᱟᱭ ᱢᱟᱭ, ᱢᱮᱱᱠᱷᱟᱱ ᱯᱷᱚᱨᱚᱠ ᱪᱮᱫ ᱦᱚᱸ ᱵᱟᱭ ᱯᱟᱲᱟᱜᱼᱟ᱾ ᱢᱮᱱᱠᱷᱟᱱ ᱯᱷᱚᱨᱚᱠ ᱫᱚ ᱯᱟᱲᱟᱣᱟ᱾ ᱟᱢ ᱫᱚ ᱢᱤᱫᱴᱟᱝ ᱟᱹᱫᱤᱵᱟᱹᱥᱤ ᱠᱟᱱᱟᱢ, ᱟᱢᱟᱜ ᱫᱚ ᱥᱚᱛᱚᱱᱛᱨᱚ ᱢᱤᱫᱴᱟᱝ ᱩᱯᱨᱩᱢ ᱢᱮᱱᱟᱜᱼᱟ᱾ ᱟᱢᱟᱜ ᱩᱯᱨᱩᱢ ᱤᱫᱤ ᱠᱟᱛᱮᱫ ᱛᱮᱦᱮᱧ ᱯᱩᱨᱟᱹ ᱫᱤᱥᱚᱢ ᱨᱮ ᱟᱢ ᱥᱟᱱᱛᱟᱲ ᱟᱹᱫᱤᱵᱟᱹᱥᱤ ᱢᱮᱱᱛᱮᱢ ᱩᱯᱨᱩᱢᱚᱜᱼᱟ᱾ ᱢᱮᱱᱠᱷᱟᱱ ᱟᱢᱟᱜ ᱡᱟᱦᱟᱸ ᱥᱚᱝᱥᱠᱨᱩᱛᱤ ᱤᱫᱤ ᱠᱟᱛᱮᱫ ᱛᱮᱦᱮᱧ ᱫᱤᱥᱚᱢ ᱨᱮ ᱩᱨᱩᱢᱮᱢ ᱧᱟᱢᱮᱜᱼᱟ, ᱚᱱᱟ ᱥᱚᱝᱥᱠᱨᱩᱛᱤ ᱛᱟᱢ ᱵᱟᱹᱭ ᱵᱟᱹᱭ ᱛᱮ ᱫᱷᱚᱝᱥᱚᱜ ᱠᱟᱱᱟ ᱟᱨ ᱦᱤᱱᱫᱩ ᱥᱚᱝᱥᱠᱨᱩᱛᱤ, ᱦᱤᱱᱫᱩ ᱨᱤᱱ ᱵᱚᱸᱜᱟ ᱵᱩᱨᱩ ᱠᱚ ᱟᱢᱟᱜ ᱵᱷᱤᱛᱤᱨ ᱨᱮ ᱵᱟᱹᱭ ᱵᱟᱹᱭ ᱛᱮᱠᱚ ᱵᱚᱞᱚ ᱦᱤᱡᱩᱜ ᱠᱟᱱᱟ᱾ ᱟᱢᱟᱜ ᱥᱚᱝᱥᱠᱨᱩᱛᱤ ᱫᱷᱚᱝᱥᱚ ᱠᱟᱛᱮᱫ ᱛᱮᱦᱮᱧ ᱪᱮᱫ ᱯᱨᱚᱢᱟᱬ ᱥᱟᱱᱟᱭᱮᱫ ᱢᱮᱭᱟ? ᱱᱤᱡᱚᱨ ᱥᱚᱝᱥᱠᱨᱩᱛᱤ ᱫᱷᱚᱝᱥᱚ ᱠᱟᱛᱮᱫ ᱛᱮᱦᱮᱧ ᱤᱧ ᱫᱚ ᱢᱤᱫᱴᱟᱝ ᱦᱤᱱᱫᱩ ᱠᱟᱹᱱᱟᱹᱧ, ᱦᱤᱱᱫᱩ ᱨᱤᱱ ᱢᱤᱫᱴᱟᱝ ᱚᱪᱷᱩᱣᱟ ᱵᱟᱝ ᱫᱚ ᱵᱟᱝ ᱡᱚᱴᱮᱫ ᱦᱚᱲ ᱠᱟᱹᱱᱟᱹᱧ ᱢᱮᱱᱛᱮ ᱯᱨᱚᱢᱟᱬ ᱥᱟᱱᱟᱭᱮᱫ ᱢᱮᱭᱟ᱾ ᱟᱢ ᱵᱮᱠᱛᱤᱜᱚᱛ ᱨᱩᱯ ᱛᱮ ᱯᱚᱨᱚᱝ ᱪᱚᱢ ᱦᱤᱱᱫᱩᱭᱮᱱᱟ, ᱦᱤᱱᱫᱩᱣᱟᱜ ᱵᱚᱸᱜᱟ ᱵᱩᱨᱩᱢ ᱟᱯᱱᱟᱨ ᱠᱮᱜᱼᱟ, ᱢᱮᱱᱠᱷᱟᱱ ᱢᱤᱫᱴᱟᱝ ᱥᱟᱢᱟᱡᱤᱠ ᱨᱩᱯ ᱛᱮ ᱫᱚ ᱯᱷᱚᱨᱚᱠ ᱯᱟᱲᱟᱜ ᱠᱟᱱ ᱜᱮᱭᱟ᱾ ᱵᱟᱹᱭ ᱵᱟᱹᱭ ᱛᱮ ᱱᱚᱣᱟ ᱥᱚᱢᱟᱡᱽ ᱨᱮ ᱦᱤᱱᱫᱩᱣᱟᱜ ᱥᱚᱝᱥᱠᱨᱩᱛᱤ, ᱯᱚᱨᱚᱢᱯᱚᱨᱟ, ᱵᱚᱸᱜᱟ ᱵᱩᱨᱩ ᱟᱵᱚ ᱵᱷᱤᱛᱤᱨ ᱨᱮ ᱵᱚᱞᱚ ᱦᱮᱡ ᱠᱟᱛᱮ ᱵᱟᱹᱭᱥᱟᱹᱣ ᱠᱟᱱᱟ᱾ ᱱᱚᱜᱼᱚᱭ ᱱᱚᱝᱠᱟ ᱵᱤᱨᱥᱟ ᱢᱩᱱᱰᱟ ᱨᱮᱭᱟᱜ ᱨᱩᱯ ᱠᱚ ᱤᱫᱤᱭᱮᱜᱼᱟ᱾ ᱱᱚᱜᱼᱚ ᱱᱚᱝᱠᱟ ᱥᱟᱱᱛᱟᱲᱟᱜ ᱠᱟᱨᱱᱟᱢᱟ ᱧᱮᱞ ᱠᱟᱛᱮᱫ ᱜᱮ ᱜᱩᱨᱩ ᱜᱚᱢᱠᱮ ᱞᱟᱠᱪᱟᱨ ᱥᱮᱨᱮᱧ ᱨᱮᱫᱚᱭ ᱚᱞ ᱦᱚᱴᱚ ᱠᱟᱫᱟ, ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱢᱮᱱᱠᱷᱟᱱ ᱛᱤᱱᱟᱹᱜ ᱜᱟᱱ ᱥᱟᱱᱛᱟᱲ ᱢᱮᱱᱟᱜ ᱟᱠᱟᱫ ᱠᱚᱣᱟ ᱡᱟᱦᱟᱸ ᱫᱚ ᱟᱵᱚᱨᱤᱱ ᱠᱚ ᱵᱚᱸᱜᱟ ᱨᱮ ᱢᱚᱱ ᱵᱟᱝ ᱫᱚᱦᱚ ᱠᱟᱛᱮᱫ ᱮᱴᱟᱜ ᱫᱷᱚᱨᱚᱢ ᱵᱚᱸᱜᱟ ᱜᱮᱠᱚ ᱟᱯᱱᱟᱨᱮᱫ ᱠᱚᱣᱟ ᱟᱨ ᱠᱚ ᱞᱟᱹᱭᱮᱫᱼᱟ, ᱱᱩᱠᱩ ᱜᱮ ᱟᱞᱮ ᱫᱚ ᱥᱮᱫᱟᱭ ᱠᱷᱚᱱ ᱞᱮ ᱵᱚᱸᱜᱟ ᱟᱹᱜᱩ ᱟᱠᱚ ᱠᱟᱱᱟ᱾ ᱱᱚᱣᱟ ᱠᱚ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱚᱨᱩᱨ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱵᱟᱰᱟᱭ ᱫᱟᱲᱮᱭᱟᱜᱼᱟ ᱟᱫᱚ ᱱᱚᱝᱠᱟᱱ ᱵᱚᱸᱜᱟ ᱵᱩᱨᱩ ᱠᱚᱫᱚ ᱟᱵᱚᱨᱤᱱ ᱫᱚᱠᱚ ᱵᱟᱝ ᱠᱟᱱᱟ ᱢᱮᱱᱛᱮ᱾